ᱩᱱᱤ ᱠᱩᱲᱤ ᱜᱤᱫᱽᱨᱟᱹ ᱡᱟᱦᱟᱸ ᱞᱮᱠᱟᱛᱮ ᱛᱮᱦᱮᱧ ᱟᱵᱚ ᱥᱳᱥᱟᱞ ᱢᱤᱰᱤᱭᱟ ᱨᱮᱵᱚᱱ ᱦᱟᱭᱞᱟᱭᱤᱴ ᱠᱟᱱᱟ, ᱩᱱᱤ ᱠᱩᱲᱤ ᱜᱤᱫᱽᱨᱟᱹ ᱧᱮᱞ ᱠᱟᱛᱮ ᱟᱨᱦᱚᱸ 10 ᱜᱚᱴᱟᱝ ᱠᱩᱲᱤ ᱜᱤᱫᱽᱨᱟᱹ ᱩᱱᱤ ᱧᱮᱞ ᱛᱮᱠᱚ ᱨᱤᱡᱷᱟᱹᱜᱼᱟ᱾ ᱩᱱᱠᱩ ᱦᱚᱸᱠᱚ ᱩᱭᱦᱟᱹᱨ ᱪᱤᱱᱛᱟᱹ ᱵᱷᱟᱵᱽᱱᱟᱭᱟ ᱡᱮ ᱟᱞᱮ ᱦᱚᱸ ᱱᱚᱝᱠᱟ ᱞᱮ ᱵᱷᱟᱭᱨᱟᱞᱚᱜᱼᱟ, ᱟᱞᱮ ᱦᱚᱸ ᱱᱚᱝᱠᱟ ᱞᱮ ᱮᱱᱮᱡᱟ, ᱟᱞᱮ ᱦᱚᱸ ᱱᱚᱝᱠᱟ ᱞᱮ ᱥᱮᱨᱮᱧᱟ, ᱟᱞᱮ ᱦᱚᱸ ᱱᱚᱝᱠᱟ ᱰᱟᱭᱞᱚᱜᱽ ᱵᱟᱡᱤ ᱞᱮ ᱞᱟᱹᱭᱟ, ᱮᱱᱠᱷᱟᱱ ᱟᱞᱮ ᱞᱮ ᱵᱷᱟᱭᱨᱟᱞᱚᱜᱼᱟ᱾ ᱱᱚᱜᱼᱚᱭ ᱡᱮ ᱱᱚᱜᱼᱚ ᱱᱟ ᱪᱤᱱᱛᱟᱹ ᱵᱷᱟᱵᱽᱱᱟ, ᱱᱚᱜᱼᱚᱭ ᱟᱵᱚᱨᱮᱱ ᱟᱨᱚ ᱦᱟᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱡᱟᱦᱟᱸᱭ ᱢᱮᱱᱟᱜ ᱠᱚᱣᱟ, ᱱᱩᱠᱩᱣᱟᱜ ᱵᱚᱦᱚᱜ ᱨᱮ ᱵᱚᱞᱚᱱᱟ᱾ ᱠᱤᱪᱷᱩ ᱠᱤᱪᱷᱩ ᱤᱭᱩᱴᱩᱵᱟᱨ ᱢᱟ ᱟᱭᱳ ᱵᱟᱵᱟ ᱤᱱᱴᱟᱨᱵᱷᱤᱭᱩ ᱦᱚᱸᱠᱚ ᱦᱟᱛᱟᱣ ᱮᱫᱟ᱾ ᱟᱨᱮ ᱵᱷᱟᱹᱭ, ᱟᱭᱳ ᱵᱟᱵᱟ ᱤᱱᱴᱟᱨᱵᱷᱤᱭᱩᱢ ᱦᱟᱛᱟᱣ ᱮᱫᱟ, ᱟᱨᱚ ᱟᱭᱳ ᱵᱟᱵᱟ ᱦᱚᱸ ᱡᱟᱦᱟᱸ ᱞᱮᱠᱟ ᱠᱚ ᱨᱚᱲ ᱮᱫᱟ, ᱟᱹᱰᱤ ᱞᱟᱡᱟᱣ ᱛᱮᱱᱟᱜ ᱠᱟᱛᱷᱟ ᱠᱟᱱᱟ᱾ ᱠᱟᱨᱚᱱ ᱠᱩᱲᱤ ᱜᱤᱫᱽᱨᱟᱹ ᱡᱟᱦᱟᱸ ᱞᱮᱠᱟ ᱯᱟᱛᱟ ᱪᱷᱟᱛᱟᱭ ᱫᱟᱬᱟᱱ ᱠᱟᱱᱟ, ᱡᱟᱦᱟᱸ ᱞᱮᱠᱟᱭ ᱵᱷᱟᱭᱨᱟᱞᱚᱜ ᱠᱟᱱᱟ, ᱱᱚᱣᱟ ᱠᱤ ᱵᱮᱥ ᱠᱟᱱᱟ? ᱵᱟᱝ ᱠᱟᱱᱟ᱾ ᱛᱟᱨ ᱢᱟᱱᱮ ᱩᱱᱠᱩ ᱡᱟᱦᱟᱸᱭ ᱜᱟᱨᱡᱮᱱ ᱠᱟᱱᱟ ᱠᱚ, ᱜᱟᱨᱡᱮᱱ ᱠᱚᱣᱟᱜ ᱦᱚᱸ ᱛᱚ ᱵᱷᱩᱞ ᱠᱟᱱᱟ᱾ ᱢᱮᱱᱠᱷᱟᱱ ᱥᱟᱹᱨᱤ ᱠᱟᱛᱷᱟ ᱡᱩᱫᱤ ᱵᱚᱱ ᱧᱮᱞᱟ, ᱡᱮ ᱱᱩᱭ ᱠᱩᱲᱤ ᱜᱤᱫᱽᱨᱟᱹ ᱡᱟᱦᱟᱸ ᱠᱷᱟᱹᱛᱤᱨ ᱮ ᱯᱷᱮᱢᱟᱥᱚᱜ ᱠᱟᱱᱟ, ᱚᱱᱟ ᱢᱟ ᱪᱷᱟᱯᱨᱤ ᱠᱟᱱᱟ᱾ ᱴᱷᱤᱠ ᱚᱱᱟ ᱡᱟᱭᱜᱟ ᱜᱮ ᱛᱚ ᱱᱚᱣᱟ ᱠᱟᱱᱟ᱾ ᱞᱮᱠᱟ ᱮᱞᱵᱟᱢ ᱠᱚᱨᱮᱱᱟᱜ ᱥᱮᱨᱮᱧ ᱠᱚᱵᱚᱱ ᱧᱮᱞᱟ, ᱮᱞᱵᱟᱢ ᱠᱚ ᱡᱟᱦᱟᱸ ᱞᱮᱠᱟ ᱵᱚᱱ ᱵᱮᱱᱟᱣ ᱮᱫᱟ, ᱥᱮᱢ ᱜᱮᱛᱚ ᱠᱟᱱᱟ᱾ ᱱᱩᱭ ᱠᱩᱲᱤ ᱜᱤᱫᱽᱨᱟᱹ ᱜᱮᱛᱚ ᱚᱸᱰᱮ ᱪᱟᱞᱟᱜᱼᱟᱭ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱮᱱ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱥᱟᱱᱛᱟᱲ ᱥᱟᱶᱛᱟ ᱨᱮᱱ ᱡᱟᱦᱟᱸ ᱦᱟᱨᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸ ᱞᱮᱠᱟ ᱵᱮᱥᱟᱶᱛᱟ ᱟᱠᱟᱱᱟ ᱠᱚ, ᱥᱮ ᱚᱱᱟ ᱥᱟᱶᱛᱮ ᱟᱵᱚᱨᱮᱱ ᱦᱚᱲ ᱦᱚᱸ ᱡᱟᱦᱟᱸ ᱞᱮᱠᱟ ᱵᱚᱱ ᱵᱮᱥᱟᱶᱛᱟ ᱟᱠᱟᱱᱟ, ᱚᱱᱟ ᱨᱮᱱᱟᱜ ᱪᱤᱛᱟᱹᱨ ᱜᱮ ᱛᱮᱦᱮᱧ ᱟᱵᱚ ᱠᱚ ᱛᱟᱞᱟᱨᱤᱧ ᱥᱟᱵ ᱨᱟᱠᱟᱵᱟ᱾ ᱡᱮ ᱟᱵᱚ ᱵᱚᱱ ᱵᱟᱰᱟᱭ ᱜᱮᱭᱟ ᱡᱮ ᱠᱤᱪᱷᱩ ᱫᱤᱱ ᱢᱟᱲᱟᱝ ᱨᱮ ᱢᱤᱫᱴᱮᱱ ᱠᱩᱲᱤ ᱜᱤᱫᱽᱨᱟᱹ ᱪᱷᱟᱯᱨᱤ ᱧᱩᱛᱩᱢ ᱛᱮ ᱥᱳᱥᱟᱞ ᱢᱤᱰᱤᱭᱟ ᱛᱟᱞᱟᱨᱮ ᱩᱱᱤᱭᱟᱜ ᱵᱷᱤᱰᱤᱭᱳ ᱡᱟᱦᱟᱸ ᱞᱮᱠᱟ ᱟᱵᱚ ᱛᱟᱞᱟᱨᱮ ᱜᱩᱨᱞᱟᱹᱣ ᱵᱟᱲᱟᱜ ᱠᱟᱱᱟ, ᱟᱨ ᱵᱟᱝᱢᱟ ᱠᱚ ᱞᱟᱹᱭᱫᱟ ᱱᱩᱭ ᱠᱩᱲᱤ ᱜᱤᱫᱽᱨᱟᱹ ᱫᱚ ᱵᱷᱟᱭᱨᱟᱞ ᱟᱠᱟᱱᱟ ᱜᱚᱴᱟ ᱥᱳᱥᱟᱞ ᱢᱤᱰᱤᱭᱟ ᱨᱮᱜᱮ᱾ ᱛᱮᱦᱮᱧ ᱱᱩᱭᱟᱜ ᱪᱤᱛᱟᱹᱨ ᱟᱛᱮᱫ ᱡᱟᱦᱟᱸ ᱞᱮᱠᱟ ᱟᱵᱚ ᱞᱟᱹᱞᱟᱹᱭ ᱵᱚᱱ ᱟᱨ ᱮᱦᱚᱵ ᱟᱠᱟᱫᱟ ᱡᱮ ᱱᱩᱭ ᱠᱩᱲᱤ ᱜᱤᱫᱽᱨᱟᱹ ᱫᱚ ᱵᱟᱝᱢᱟ ᱪᱷᱟᱯᱨᱤ ᱧᱩᱛᱩᱢ ᱛᱮ ᱵᱷᱟᱭᱨᱟᱞ ᱟᱠᱟᱱᱟ᱾ ᱟᱭᱢᱟ ᱦᱚᱲ ᱜᱮ ᱛᱮᱦᱮᱧ ᱤᱧ ᱵᱷᱤᱰᱤᱭᱳ, ᱱᱚᱣᱟ ᱞᱟᱦᱟᱨᱮ ᱵᱷᱤᱰᱤᱭᱳ ᱵᱚᱱ ᱵᱮᱱᱟᱣ ᱟᱠᱟᱫᱟ, ᱢᱮᱱᱠᱷᱟᱱ ᱤᱧ ᱱᱚᱣᱟ ᱵᱷᱤᱰᱤᱭᱳ ᱫᱚ ᱟᱹᱰᱤ ᱛᱟᱭᱱᱚᱢ ᱤᱧ ᱵᱮᱱᱟᱣ ᱮᱫᱟ᱾ ᱢᱮᱱᱠᱷᱟᱱ ᱱᱚᱣᱟ ᱵᱮᱱᱟᱣ ᱨᱮᱱᱟᱜ ᱢᱤᱫᱴᱟᱝ ᱠᱟᱨᱚᱱ ᱢᱮᱱᱟᱜᱼᱟ᱾ ᱱᱚᱣᱟ ᱠᱟᱨᱚᱱ ᱛᱮᱜᱮ ᱵᱮᱱᱟᱣ ᱦᱩᱭᱩᱜ ᱠᱟᱱᱟ ᱛᱮᱦᱮᱧ ᱡᱮ ᱱᱩᱭ ᱠᱩᱲᱤ ᱜᱤᱫᱽᱨᱟᱹ ᱡᱟᱦᱟᱸ ᱞᱮᱠᱟ ᱵᱷᱟᱭᱨᱟᱞ ᱟᱠᱟᱱᱟᱭ ᱥᱮ ᱡᱟᱦᱟᱸ ᱞᱮᱠᱟ ᱟᱵᱚ ᱵᱚᱱ ᱧᱩᱛᱩᱢᱮ ᱠᱟᱱᱟ, ᱩᱱᱤ ᱠᱩᱲᱤ ᱜᱤᱫᱽᱨᱟᱹᱣᱟᱜ ᱠᱷᱟᱹᱞᱤ ᱫᱳᱥ ᱠᱟᱱᱟ ᱠᱤ? ᱥᱮ ᱟᱵᱚ ᱥᱟᱶᱛᱟ ᱨᱮᱱ ᱡᱟᱦᱟᱸ ᱟᱵᱚ ᱦᱚᱲ ᱠᱚ, ᱡᱟᱦᱟᱸᱭ ᱠᱚ ᱱᱚᱣᱟ ᱤᱭᱩᱴᱩᱵᱟᱨ ᱠᱚ ᱥᱮ ᱟᱵᱚ ᱜᱮ ᱡᱟᱦᱟᱸᱭ ᱠᱚ ᱤᱭᱩᱴᱩᱵᱽ ᱠᱚᱵᱚᱱ ᱧᱮᱞ ᱮᱫᱟ, ᱟᱵᱚ ᱠᱚ ᱥᱟᱱᱟᱢ ᱠᱚᱜᱮ ᱩᱱᱤ ᱠᱩᱲᱤ ᱜᱤᱫᱽᱨᱟᱹ ᱵᱷᱟᱭᱨᱟᱞ ᱛᱟᱭᱱᱚᱢ ᱨᱮ ᱥᱮ ᱩᱱᱤ ᱠᱩᱲᱤ ᱜᱤᱫᱽᱨᱟᱹᱣᱟᱜ ᱧᱩᱛᱩᱢ ᱛᱟᱭᱱᱚᱢ ᱨᱮ ᱟᱵᱚᱣᱟᱜ ᱠᱤ ᱚᱵᱚᱫᱟᱱ ᱵᱟᱹᱱᱩᱜᱼᱟ? ᱢᱮᱱᱠᱷᱟᱱ ᱚᱱᱟ ᱢᱟᱲᱟᱝ ᱨᱮ ᱱᱩᱭ ᱠᱩᱲᱤ ᱜᱤᱫᱽᱨᱟᱹᱣᱟᱜ ᱧᱩᱛᱩᱢ ᱥᱮ ᱱᱩᱭ ᱚᱠᱚᱭ ᱠᱟᱱᱟᱭ, ᱱᱩᱭᱟᱜ ᱪᱤᱛᱟᱹᱨ ᱦᱚᱸ ᱵᱟᱹᱧ ᱩᱫᱩᱜᱟ᱾ ᱪᱮᱫᱟᱜ ᱵᱟᱹᱧ ᱩᱫᱩᱜ ᱛᱟᱭᱟ? ᱡᱮ ᱱᱩᱭᱟᱜ ᱯᱷᱮᱥ ᱡᱩᱫᱤᱧ ᱩᱫᱩᱜ ᱠᱮᱫᱟ ᱥᱮ ᱱᱩᱭᱟᱜ ᱧᱩᱛᱩᱢ ᱡᱩᱫᱤᱧ ᱞᱟᱹᱭ ᱠᱮᱫᱟ, ᱮᱱᱠᱷᱟᱱ ᱤᱧ ᱦᱚᱸᱛᱚ ᱱᱩᱭ ᱠᱩᱲᱤ ᱜᱤᱫᱽᱨᱟᱹ ᱵᱷᱟᱭᱨᱟᱞ ᱠᱮᱫᱮᱭᱟ, ᱥᱮ ᱱᱩᱭ ᱠᱩᱲᱤ ᱜᱤᱫᱽᱨᱟᱹ ᱦᱚᱸ ᱤᱧ ᱟᱨᱚᱧ ᱦᱟᱭᱞᱟᱭᱤᱴ ᱠᱟᱱᱟ᱾ ᱚᱱᱟ ᱪᱤᱠᱟᱹ ᱤᱧ ᱛᱮᱦᱮᱧ ᱱᱩᱭ ᱠᱩᱲᱤ ᱜᱤᱫᱽᱨᱟᱹ ᱤᱫᱤ ᱠᱟᱛᱮ ᱡᱟᱦᱟᱸ ᱞᱟᱹᱞᱟᱹᱭ ᱥᱟᱱᱟᱧ ᱠᱟᱱᱟ, ᱚᱱᱟ ᱫᱚ ᱦᱩᱭᱩᱜ ᱠᱟᱱᱟ, ᱟᱵᱚ ᱱᱩᱭ ᱠᱩᱲᱤ ᱜᱤᱫᱽᱨᱟᱹ ᱤᱱᱟᱹᱜ ᱫᱳᱥ ᱠᱟᱱᱟ ᱥᱮ ᱵᱟᱝ? ᱪᱮᱫᱟᱜ ᱫᱳᱥ ᱠᱟᱱᱟ ᱥᱮ ᱵᱟᱝ ᱞᱟᱹᱭᱫᱟ, ᱡᱮ ᱱᱩᱭ ᱠᱩᱲᱤ ᱜᱤᱫᱽᱨᱟᱹ ᱡᱟᱦᱟᱸ ᱮᱡᱽ ᱵᱚᱱ ᱧᱮᱞᱟ, ᱡᱩᱫᱤ ᱱᱩᱭᱟᱜ ᱩᱢᱮᱨ ᱡᱩᱫᱤ ᱵᱚᱱ ᱧᱮᱞᱟ, 7-8 ᱨᱮ ᱯᱟᱲᱦᱟᱜ ᱠᱟᱱᱟᱭ, 12-13 ᱵᱚᱪᱷᱚᱨ ᱨᱤᱱᱤᱡ ᱠᱩᱲᱤ ᱜᱤᱫᱽᱨᱟᱹ᱾ ᱛᱟᱦᱞᱮ ᱱᱩᱭ ᱠᱩᱲᱤ ᱜᱤᱫᱽᱨᱟᱹ ᱟᱡ ᱥᱚᱢᱵᱚᱱᱫᱷᱮ ᱥᱮ ᱟᱡᱟᱜ ᱩᱢᱮᱨ ᱥᱟᱞᱟᱜ ᱟᱡ ᱚᱠᱟ ᱞᱮᱠᱟ ᱛᱟᱦᱮᱸ ᱫᱚᱨᱠᱟᱨ ᱠᱟᱱ ᱛᱟᱭᱟ, ᱚᱠᱟ ᱞᱮᱠᱟ ᱛᱟᱲᱟᱢ ᱫᱚᱨᱠᱟᱨ ᱠᱟᱱ ᱛᱟᱭᱟ, ᱟᱹᱨᱤ ᱜᱮᱭᱟᱱᱚᱜᱼᱟᱭ᱾ ᱮᱱᱠᱷᱟᱱ ᱱᱩᱭ ᱠᱩᱲᱤ ᱜᱤᱫᱽᱨᱟᱹ ᱡᱟᱦᱟᱸ ᱜᱮ ᱡᱟᱦᱟᱸ ᱪᱤᱠᱟᱹ ᱠᱮᱫᱟᱭ, ᱚᱱᱟ ᱟᱵᱚ ᱛᱮᱦᱮᱧ ᱟᱨᱚ ᱥᱳᱥᱟᱞ ᱢᱤᱰᱤᱭᱟ ᱨᱮ ᱥᱟᱵ ᱨᱟᱠᱟᱵ ᱠᱟᱛᱮ ᱱᱩᱭ ᱠᱩᱲᱤ ᱜᱤᱫᱽᱨᱟᱹ ᱧᱩᱛᱩᱢ ᱛᱮ ᱯᱩᱭᱥᱟᱹ ᱤᱱᱠᱟᱢ ᱠᱷᱟᱹᱛᱤᱨ ᱱᱩᱭ ᱠᱩᱲᱤ ᱜᱤᱫᱽᱨᱟᱹ ᱵᱷᱟᱭᱨᱟᱞ ᱠᱮᱫᱮᱭᱟ᱾ ᱱᱚᱰᱮ ᱡᱩᱫᱤ ᱵᱚᱱ ᱧᱮᱞᱟ, ᱱᱚᱣᱟ ᱵᱷᱟᱭᱨᱟᱞ ᱛᱟᱭᱱᱚᱢ ᱨᱮ ᱱᱚᱣᱟ ᱵᱷᱤᱰᱤᱭᱳ ᱵᱚᱱ ᱩᱫᱩᱜ ᱞᱮᱠᱷᱟᱱ, ᱱᱩᱭ ᱠᱩᱲᱤ ᱜᱤᱫᱽᱨᱟᱹᱣᱟᱜ ᱪᱤᱛᱟᱹᱨ ᱵᱚᱱ ᱟᱥᱮᱱ ᱞᱮᱠᱷᱟᱱ ᱥᱮ ᱯᱟᱥᱱᱟᱣ ᱞᱮᱠᱷᱟᱱ ᱟᱵᱚᱣᱟᱜ ᱵᱷᱤᱭᱩ ᱵᱟᱲᱦᱟᱜᱼᱟ ᱟᱨ ᱟᱵᱚ ᱚᱸᱰᱮ ᱠᱷᱚᱱ ᱤᱱᱠᱟᱢ ᱵᱚᱱ ᱧᱟᱢᱟ᱾ ᱴᱷᱤᱠ ᱱᱚᱣᱟ ᱠᱚ ᱢᱚᱱᱮ ᱠᱟᱛᱮ ᱜᱮ ᱛᱮᱦᱮᱧ ᱟᱵᱚ ᱥᱳᱥᱟᱞ ᱢᱤᱰᱤᱭᱟ ᱨᱮ ᱱᱩᱭ ᱠᱩᱲᱤ ᱜᱤᱫᱽᱨᱟᱹ ᱟᱨᱚ ᱵᱟᱹᱲᱛᱤ ᱠᱟᱛᱮ ᱟᱨᱚ ᱯᱟᱥᱱᱟᱣ ᱠᱟᱫᱮᱭᱟ᱾ ᱛᱮᱦᱮᱧ ᱟᱵᱚ ᱡᱟᱦᱟᱸᱭ ᱠᱚ ᱛᱮᱦᱮᱧ ᱥᱳᱥᱟᱞ ᱢᱤᱰᱤᱭᱟ ᱨᱮ ᱱᱚᱜᱼᱚᱭ ᱤᱧ ᱞᱮᱠᱟ ᱡᱟᱦᱟᱸᱭ ᱠᱚ ᱵᱷᱤᱰᱤᱭᱳ ᱠᱚᱵᱚᱱ ᱵᱮᱱᱟᱣ ᱮᱫᱟ, ᱵᱷᱤᱰᱤᱭᱳ ᱠᱚᱵᱚᱱ ᱟᱹᱜᱩᱭᱮᱫᱟ, ᱥᱟᱱᱟᱢ ᱠᱚᱣᱟᱜ ᱜᱮ ᱩᱭᱦᱟᱹᱨ ᱪᱤᱱᱛᱟᱹ ᱵᱷᱟᱵᱽᱱᱟ ᱫᱚᱨᱠᱟᱨ ᱠᱟᱱᱟ ᱡᱮ ᱟᱵᱚ ᱡᱟᱦᱟᱸ ᱵᱷᱤᱰᱤᱭᱳ ᱵᱚᱱ ᱮᱢᱟ, ᱡᱟᱦᱟᱸ ᱵᱷᱤᱰᱤᱭᱳ ᱵᱚᱱ ᱟᱹᱜᱩᱭᱟ ᱥᱳᱥᱟᱞ ᱢᱤᱰᱤᱭᱟ ᱨᱮ, ᱚᱱᱟ ᱵᱷᱤᱰᱤᱭᱳ ᱫᱚ ᱥᱚᱢᱟᱡᱽ ᱨᱮ ᱠᱟᱹᱴᱤᱡ ᱪᱟᱞᱟᱝ ᱱᱟᱯᱟᱭᱟᱜ ᱛᱟᱦᱮᱱ ᱢᱟ᱾ ᱥᱚᱢᱟᱡᱽ ᱨᱮᱱᱟᱜ ᱠᱟᱛᱷᱟ ᱵᱚᱱ ᱥᱟᱵᱟ, ᱟᱵᱚ ᱥᱚᱢᱟᱡᱽ ᱨᱮᱱ ᱦᱚᱲ ᱠᱚ ᱧᱮᱞᱟ, ᱚᱱᱟ ᱵᱷᱤᱰᱤᱭᱳ ᱧᱮᱞ ᱠᱟᱛᱮ ᱟᱵᱚ ᱠᱚᱨᱮᱱ ᱦᱚᱲ ᱠᱚ ᱠᱟᱹᱴᱤᱡ ᱪᱟᱞᱟᱝ ᱦᱚᱸ ᱠᱟᱹᱢᱤ ᱨᱮ ᱞᱟᱜᱟᱜ ᱛᱟᱠᱚᱣᱟ᱾ ᱡᱟᱦᱟᱸ ᱫᱚ ᱱᱩᱭ ᱠᱩᱲᱤ ᱜᱤᱫᱽᱨᱟᱹ ᱟᱵᱚ ᱥᱳᱥᱟᱞ ᱢᱤᱰᱤᱭᱟ ᱨᱮᱵᱚᱱ ᱦᱟᱭᱞᱟᱭᱤᱴ ᱠᱟᱱᱟ, ᱩᱱᱤ ᱠᱩᱲᱤ ᱜᱤᱫᱽᱨᱟᱹ ᱧᱮᱞ ᱠᱟᱛᱮ ᱟᱨᱦᱚᱸ 10 ᱜᱚᱴᱟᱝ ᱠᱩᱲᱤ ᱜᱤᱫᱽᱨᱟᱹ ᱩᱱᱤ ᱧᱮᱞ ᱛᱮᱠᱚ ᱨᱤᱡᱷᱟᱹᱜᱼᱟ᱾ ᱩᱱᱠᱩ ᱦᱚᱸᱠᱚ ᱩᱭᱦᱟᱹᱨ ᱪᱤᱱᱛᱟᱹ ᱵᱷᱟᱵᱽᱱᱟᱭᱟ ᱡᱮ ᱟᱞᱮ ᱦᱚᱸ ᱱᱚᱝᱠᱟ ᱞᱮ ᱵᱷᱟᱭᱨᱟᱞᱚᱜᱼᱟ, ᱟᱞᱮ ᱦᱚᱸ ᱱᱚᱝᱠᱟ ᱞᱮ ᱮᱱᱮᱡᱟ, ᱟᱞᱮ ᱦᱚᱸ ᱱᱚᱝᱠᱟ ᱞᱮ ᱥᱮᱨᱮᱧᱟ, ᱟᱞᱮ ᱦᱚᱸ ᱱᱚᱝᱠᱟ ᱰᱟᱭᱞᱚᱜ ᱵᱟᱡᱤ ᱞᱮ ᱞᱟᱹᱭᱟ, ᱮᱱᱠᱷᱟᱱ ᱟᱞᱮ ᱞᱮ ᱵᱷᱟᱭᱨᱟᱞᱚᱜᱼᱟ᱾ ᱱᱚᱜᱼᱚᱭ ᱡᱮ ᱱᱚᱜᱼᱚ ᱱᱟ ᱪᱤᱱᱛᱟᱹ ᱵᱷᱟᱵᱽᱱᱟ, ᱱᱚᱜᱼᱚᱭ ᱟᱵᱚᱨᱮᱱ ᱟᱨᱚ ᱦᱟᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱡᱟᱦᱟᱸᱭ ᱢᱮᱱᱟᱜ ᱠᱚᱣᱟ, ᱱᱩᱠᱩᱣᱟᱜ ᱵᱚᱦᱚᱜ ᱨᱮ ᱵᱚᱞᱚᱱᱟ᱾ ᱱᱩᱠᱩᱣᱟᱜ ᱵᱚᱦᱚᱜ ᱨᱮ ᱡᱚᱠᱷᱚᱱ ᱵᱚᱞᱚᱱᱟ, ᱩᱱ ᱠᱷᱟᱱ ᱜᱮ ᱱᱩᱠᱩᱣᱟᱜ ᱩᱭᱦᱟᱹᱨ ᱪᱤᱱᱛᱟᱹ ᱵᱷᱟᱵᱽᱱᱟ ᱴᱷᱤᱠ ᱩᱱᱤ ᱠᱩᱲᱤ ᱜᱤᱫᱽᱨᱟᱹ ᱠᱚ ᱚᱱᱩᱥᱚᱨᱚᱱᱮᱭᱟ᱾ ᱟᱫᱚ ᱱᱚᱜᱼᱚᱭ ᱡᱮ ᱱᱚᱜᱼᱚ ᱱᱟ ᱠᱚᱵᱚᱱ ᱠᱟᱹᱢᱤᱭᱮᱫᱟ, ᱱᱚᱜᱼᱚ ᱱᱟ ᱠᱚᱦᱚᱸ ᱵᱟᱵᱚ ᱩᱭᱦᱟᱹᱨ ᱫᱟᱲᱮᱭᱟᱜ ᱠᱟᱱᱟ᱾ ᱠᱤᱪᱷᱩ ᱠᱤᱪᱷᱩ ᱤᱭᱩᱴᱩᱵᱟᱨ ᱢᱟ ᱩᱱᱤᱭᱟᱜ ᱤᱱᱴᱟᱨᱵᱷᱤᱭᱩ ᱠᱚ ᱦᱟᱛᱟᱣ ᱠᱟᱫᱟ, ᱩᱱᱠᱩ ᱟᱲᱟᱜ ᱪᱟᱞᱟᱣ ᱠᱟᱛᱮ ᱟᱭᱳ ᱵᱟᱵᱟᱣᱟᱜ ᱤᱱᱴᱟᱨᱵᱷᱤᱭᱩ ᱦᱚᱸᱠᱚ ᱦᱟᱛᱟᱣ ᱮᱫᱟ᱾ ᱟᱨᱮ ᱵᱷᱟᱹᱭ, ᱚᱠᱟ ᱞᱮᱠᱟ? ᱟᱨᱮ, ᱟᱭᱳ ᱵᱟᱵᱟᱣᱟᱜ ᱤᱱᱴᱟᱨᱵᱷᱤᱭᱩᱢ ᱦᱟᱛᱟᱣ ᱮᱫᱟ? ᱟᱨᱚ ᱟᱭᱳ ᱵᱟᱵᱟ ᱦᱚᱸ ᱡᱟᱦᱟᱸ ᱞᱮᱠᱟ ᱠᱚ ᱨᱚᱲ ᱮᱫᱟ, ᱟᱹᱰᱤ ᱞᱟᱡᱟᱣ ᱛᱮᱱᱟᱜ ᱠᱟᱛᱷᱟ ᱠᱟᱱᱟ᱾ ᱠᱟᱨᱚᱱ ᱩᱱᱠᱩ ᱟᱭᱳ ᱵᱟᱵᱟᱣᱟᱜ ᱩᱪᱤᱛ ᱛᱟᱦᱮᱸ ᱠᱟᱱᱟ ᱡᱮ ᱱᱩᱭ ᱠᱩᱲᱤ ᱜᱤᱫᱽᱨᱟᱹ ᱡᱟᱦᱟᱸ ᱞᱮᱠᱟ ᱦᱟᱴ ᱯᱟᱛᱟᱭ ᱫᱟᱬᱟᱱ ᱠᱟᱱᱟ, ᱡᱟᱦᱟᱸ ᱞᱮᱠᱟ ᱯᱟᱛᱟ ᱪᱷᱟᱛᱟᱭ ᱫᱟᱬᱟᱱ ᱠᱟᱱᱟ, ᱟᱨ ᱚᱸᱰᱮ ᱱᱚᱜᱼᱚ ᱱᱚᱝᱠᱟ ᱮᱱᱮᱡ ᱠᱟᱛᱮᱫ ᱡᱟᱦᱟᱸ ᱞᱮᱠᱟᱭ ᱵᱷᱟᱭᱨᱟᱞᱚᱜ ᱠᱟᱱᱟ, ᱱᱚᱣᱟ ᱠᱤ ᱵᱮᱥ ᱠᱟᱱᱟ? ᱵᱟᱝ ᱠᱟᱱᱟ᱾ ᱛᱟᱨ ᱢᱟᱱᱮ ᱩᱱᱠᱩ ᱡᱟᱦᱟᱸᱭ ᱜᱟᱨᱡᱮᱱ ᱠᱟᱱᱟ ᱠᱚ, ᱜᱟᱨᱡᱮᱱ ᱠᱚᱣᱟᱜ ᱦᱚᱸ ᱛᱚ ᱵᱷᱩᱞ ᱠᱟᱱᱟ᱾ ᱠᱟᱨᱚᱱ ᱩᱱᱤ ᱚᱸᱰᱮᱱ ᱠᱩᱲᱤ ᱜᱤᱫᱽᱨᱟᱹ ᱛᱮᱦᱮᱧ ᱚᱲᱟᱜ ᱠᱷᱚᱱᱮ ᱪᱟᱞᱟᱜ ᱠᱟᱱᱟ, ᱛᱚ ᱩᱱᱤ ᱠᱩᱲᱤ ᱜᱤᱫᱽᱨᱟᱹ ᱟᱜᱟᱢ ᱫᱤᱱ ᱨᱮ ᱪᱮᱫ ᱮ ᱪᱤᱠᱟᱹᱜᱼᱟ? ᱟᱨ ᱠᱤᱪᱷᱩ ᱤᱭᱩᱴᱩᱵᱟᱨ ᱪᱮᱫ ᱠᱚ ᱪᱤᱠᱟᱹᱭᱮᱫᱟ? ᱩᱱᱠᱩ ᱫᱚ ᱱᱩᱭ ᱠᱩᱲᱤ ᱜᱤᱫᱽᱨᱟᱹᱣᱟᱜ ᱤᱱᱴᱟᱨᱵᱷᱤᱭᱩ ᱠᱚ ᱦᱟᱛᱟᱣᱮᱫ ᱛᱮ ᱮᱞᱵᱟᱢ ᱠᱚᱦᱚᱸ ᱠᱚᱨᱟᱣ ᱦᱚᱪᱚᱭᱮ ᱠᱟᱱᱟ᱾ ᱢᱮᱱᱠᱷᱟᱱ ᱡᱚᱠᱷᱚᱱ ᱜᱮ ᱱᱩᱭ ᱮᱞᱵᱟᱢ ᱠᱚ ᱠᱚᱨᱟᱣ ᱦᱚᱪᱚᱭᱮ ᱠᱟᱱᱟ, ᱩᱱ ᱥᱚᱢᱚᱭ ᱟᱨᱦᱚᱸ ᱟᱵᱚ ᱥᱳᱥᱟᱞ ᱢᱤᱰᱤᱭᱟ ᱛᱟᱞᱟ ᱨᱮᱜᱮ ᱟᱨᱦᱚᱸ ᱱᱚᱝᱠᱟ ᱢᱤᱫ ᱠᱟᱛᱷᱟ ᱨᱟᱯᱟᱪᱟᱜ ᱦᱤᱡᱩᱜ ᱠᱟᱱᱟ ᱡᱮ ᱡᱟᱦᱟᱸᱭ ᱠᱚ ᱛᱮᱦᱮᱧ ᱱᱩᱭ ᱠᱩᱲᱤ ᱜᱤᱫᱽᱨᱟᱹ ᱯᱷᱤᱞᱢ ᱡᱚᱜᱚᱛ ᱨᱮᱯᱮ ᱦᱟᱛᱟᱣᱮ ᱠᱟᱱᱟ, ᱩᱱᱠᱩᱣᱟᱜ ᱵᱟᱝᱢᱟ ᱟᱨᱚ ᱫᱚᱢᱮ ᱫᱳᱥ ᱠᱟᱱᱟ᱾ ᱱᱚᱝᱠᱟ ᱦᱚᱸ ᱟᱵᱚ ᱥᱳᱥᱟᱞ ᱢᱤᱰᱤᱭᱟ ᱨᱮᱵᱚᱱ ᱧᱮᱞ ᱟᱠᱟᱫᱟ᱾ ᱢᱮᱱᱠᱷᱟᱱ ᱥᱟᱹᱨᱤ ᱠᱟᱛᱷᱟ ᱡᱩᱫᱤ ᱵᱚᱱ ᱧᱮᱞᱟ ᱡᱮ ᱱᱩᱭ ᱠᱩᱲᱤ ᱜᱤᱫᱽᱨᱟᱹ ᱡᱟᱦᱟᱸ ᱠᱷᱟᱹᱛᱤᱨ ᱮ ᱯᱷᱮᱢᱟᱥᱚᱜ ᱠᱟᱱᱟ, ᱚᱱᱟ ᱢᱟ ᱪᱷᱟᱯᱨᱤ ᱠᱟᱱᱟ᱾ ᱟᱫᱚ ᱱᱚᱜᱼᱚᱭ ᱡᱮ ᱡᱟᱦᱟᱸ ᱠᱷᱟᱹᱛᱤᱨ ᱮ ᱯᱷᱮᱢᱟᱥ ᱠᱟᱱᱟ, ᱡᱟᱦᱟᱸ ᱡᱚᱜᱚᱛ ᱠᱟᱱᱟ, ᱡᱟᱦᱟᱸ ᱥᱤᱥᱴᱮᱢ ᱛᱮ ᱟᱡ ᱮ ᱯᱷᱮᱢᱟᱥ ᱠᱟᱱᱟ, ᱞᱟᱯᱟᱲ ᱞᱚᱯᱚᱲ, ᱮᱱᱮᱡ ᱥᱮᱨᱮᱧ, ᱞᱤᱠᱷᱨᱟᱹᱢᱤ, ᱡᱟᱦᱟᱸ ᱞᱮᱠᱟ ᱜᱮ, ᱡᱟᱦᱟᱸ ᱚᱱᱟ ᱡᱟᱭᱜᱟ ᱨᱮ ᱦᱩᱭᱩᱜ ᱠᱟᱱᱟ, ᱴᱷᱤᱠ ᱚᱱᱟ ᱡᱟᱭᱜᱟ ᱜᱮ ᱛᱚ ᱱᱚᱣᱟ ᱠᱟᱱᱟ᱾ ᱛᱮᱦᱮᱧ ᱡᱟᱦᱟᱸ ᱮᱱᱮᱡ ᱥᱮᱨᱮᱧ, ᱡᱟᱦᱟᱸ ᱮᱞᱵᱟᱢ ᱠᱚᱵᱚᱱ ᱵᱮᱱᱟᱣ ᱮᱫᱟ, ᱛᱮᱦᱮᱧᱟᱜ ᱱᱮᱛᱟᱨᱟᱜ ᱡᱟᱦᱟᱸ ᱮᱞᱵᱟᱢ ᱠᱚ ᱥᱮ ᱡᱟᱦᱟᱸ ᱮᱱᱮᱡ ᱥᱮᱨᱮᱧ ᱠᱚ ᱦᱩᱭᱩᱜ ᱠᱟᱱᱟ, ᱚᱱᱟ ᱟᱨ ᱱᱚᱣᱟ ᱩᱱᱤ ᱠᱩᱲᱤ ᱜᱤᱫᱽᱨᱟᱹᱣᱟᱜ ᱡᱟᱦᱟᱸ ᱮᱱᱮᱡ ᱥᱮᱨᱮᱧ ᱨᱮᱱᱟᱜ, ᱡᱟᱦᱟᱸ ᱪᱷᱟᱯᱨᱤᱜᱤᱨᱤ ᱨᱮᱱᱟᱜ ᱡᱟᱦᱟᱸ ᱠᱟᱛᱷᱟ, ᱟᱨ ᱛᱮᱦᱮᱧ ᱡᱟᱦᱟᱸ ᱞᱮᱠᱟ ᱮᱞᱵᱟᱢ ᱠᱚᱨᱮᱱᱟᱜ ᱥᱮᱨᱮᱧ ᱠᱚᱵᱚᱱ ᱧᱮᱞᱟ, ᱮᱞᱵᱟᱢ ᱠᱚ ᱡᱟᱦᱟᱸ ᱞᱮᱠᱟ ᱵᱚᱱ ᱵᱮᱱᱟᱣ ᱮᱫᱟ, ᱥᱮᱢ ᱜᱮᱛᱚ ᱠᱟᱱᱟ᱾ ᱱᱚᱣᱟ ᱠᱚᱫᱚ ᱢᱤᱫ ᱜᱮᱭᱟ᱾ ᱛᱚ ᱚᱸᱰᱮ ᱛᱟᱦᱞᱮ ᱱᱩᱭ ᱠᱩᱲᱤ ᱜᱤᱫᱽᱨᱟᱹ ᱜᱮᱛᱚ ᱚᱸᱰᱮ ᱪᱟᱞᱟᱜ ᱟᱭ, ᱚᱴᱳᱢᱮᱴᱤᱠ ᱚᱸᱰᱮ ᱪᱟᱞᱟᱜ ᱟᱭ, ᱠᱟᱨᱚᱱ ᱱᱚᱰᱮ ᱫᱚ ᱵᱷᱟᱜᱮ ᱡᱟᱭᱜᱟ ᱫᱚ ᱵᱟᱝ ᱠᱟᱱᱟ᱾ ᱛᱮᱦᱮᱧ ᱡᱩᱫᱤ ᱥᱟᱱᱛᱟᱲ ᱥᱟᱶᱛᱟ ᱞᱮᱠᱟᱛᱮ ᱵᱚᱱ ᱧᱮᱞᱟ, ᱥᱟᱱᱛᱟᱲᱟᱜ ᱞᱮᱠᱟᱛᱮ ᱵᱚᱱ ᱧᱮᱞᱟ, ᱱᱚᱣᱟ ᱥᱟᱱᱛᱟᱲ ᱥᱟᱶᱛᱟ ᱫᱚ ᱱᱚᱣᱟ ᱮᱞᱵᱟᱢ ᱮᱱᱮᱡ ᱥᱮᱨᱮᱧ ᱠᱚᱫᱚ ᱵᱟᱭ ᱥᱟᱯᱳᱨᱴᱟ, ᱵᱟᱝ ᱥᱟᱯᱳᱨᱴᱚᱜᱼᱟ᱾ ᱱᱚᱣᱟ ᱠᱚᱫᱚ ᱛᱮᱦᱮᱧ ᱥᱟᱱᱛᱟᱲ ᱥᱟᱶᱛᱟ ᱨᱮᱱᱟᱜ ᱵᱤᱨᱳᱫᱷ ᱠᱟᱱᱟ᱾ ᱟᱨ ᱛᱮᱦᱮᱧ ᱱᱩᱭ ᱡᱟᱦᱟᱸ ᱠᱩᱲᱤ ᱜᱤᱫᱽᱨᱟᱹᱭ ᱠᱚᱨᱟᱣ ᱠᱟᱫᱟᱭ, ᱚᱱᱟ ᱦᱚᱸ ᱥᱟᱱᱛᱟᱲ ᱥᱟᱶᱛᱟ ᱨᱮᱱᱟᱜ ᱵᱤᱨᱳᱫᱷ ᱠᱟᱱᱟ᱾ ᱛᱟᱦᱞᱮ ᱛᱮᱦᱮᱧ ᱱᱩᱭ ᱠᱩᱲᱤ ᱜᱤᱫᱽᱨᱟᱹ ᱚᱱᱟ ᱡᱟᱭᱜᱟ ᱨᱮᱜᱮ ᱛᱚ ᱪᱟᱞᱟᱜ ᱟᱭ᱾ ᱛᱟᱦᱞᱮ ᱱᱚᱰᱮ ᱡᱟᱦᱟᱸ ᱟᱨᱚ ᱠᱩᱠᱞᱤ ᱯᱮ ᱟᱹᱜᱩᱭᱮᱫ ᱛᱟᱵᱚᱱᱟ, ᱱᱩᱭ ᱠᱩᱲᱤ ᱜᱤᱫᱽᱨᱟᱹ ᱪᱤᱠᱟᱹᱛᱮ ᱱᱚᱣᱟ ᱮᱞᱵᱟᱢ ᱡᱚᱜᱚᱛ ᱨᱮ ᱪᱟᱱᱥ ᱮ ᱧᱟᱢ ᱠᱮᱫᱟ? ᱟᱨᱮ ᱵᱷᱟᱹᱭ, ᱚᱠᱚᱭᱮ ᱧᱟᱢᱟ? ᱱᱩᱠᱩ ᱜᱮᱛᱚ ᱠᱚ ᱧᱟᱢᱟ᱾ ᱛᱮᱦᱮᱧ ᱡᱟᱦᱟᱸ ᱮᱞᱵᱟᱢ ᱡᱚᱜᱚᱛ ᱠᱟᱱᱟ, ᱱᱚᱣᱟ ᱫᱚ ᱥᱟᱱᱛᱟᱲ ᱥᱟᱶᱛᱟ ᱵᱟᱭ ᱥᱟᱯᱳᱨᱴᱟ᱾ ᱤᱧ ᱵᱟᱨ ᱵᱟᱨᱤᱧ ᱞᱟᱹᱞᱟᱹᱭ ᱠᱟᱱᱟ, ᱱᱚᱰᱮ ᱟᱹᱰᱤ ᱦᱚᱲ ᱦᱚᱭᱛᱳ ᱞᱟᱹᱭ ᱫᱟᱲᱮᱭᱟᱜ ᱥᱮ ᱤᱧ ᱵᱤᱨᱩᱫᱽ ᱨᱮ ᱛᱮᱦᱮᱧ ᱟᱹᱰᱤ ᱦᱚᱲ ᱠᱚᱢᱮᱱᱴ ᱫᱟᱲᱮᱭᱟᱜᱼᱟ ᱵᱚᱱ, ᱱᱩᱭ ᱠᱩᱲᱤ ᱜᱤᱫᱽᱨᱟᱹ ᱠᱷᱟᱹᱛᱤᱨ ᱛᱮᱦᱮᱧ ᱱᱚᱣᱟ ᱮᱞᱵᱟᱢ ᱡᱚᱜᱚᱛ ᱟᱢᱮᱢ ᱵᱤᱨᱩᱫᱽ ᱮᱫᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ, ᱤᱧ ᱡᱟᱦᱟᱸ ᱟᱫᱷᱟᱨ ᱛᱤᱧ ᱨᱚᱲ ᱮᱫᱟ, ᱱᱚᱣᱟ ᱫᱚ ᱦᱩᱭᱩᱜ ᱠᱟᱱᱟ ᱥᱟᱱᱛᱟᱲ ᱥᱟᱶᱛᱟ ᱟᱫᱷᱟᱨ ᱛᱮ᱾ ᱥᱟᱱᱛᱟᱲ ᱥᱟᱶᱛᱟ ᱟᱫᱷᱟᱨ ᱛᱮᱫᱚ ᱱᱚᱣᱟ ᱮᱱᱮᱡ ᱥᱮᱨᱮᱧ ᱠᱚ ᱡᱟᱦᱟᱸ ᱠᱟᱱᱟ, ᱟᱵᱚ ᱮᱞᱵᱟᱢ ᱨᱮ ᱡᱟᱦᱟᱸ ᱮᱱᱮᱡ ᱥᱮᱨᱮᱧ, ᱠᱟᱹᱴᱤᱡ ᱠᱟᱹᱴᱤᱡ ᱡᱤᱱᱤᱥ ᱛᱟᱢ, ᱡᱟᱦᱟᱸ ᱡᱟᱦᱟᱸ ᱥᱮᱨᱮᱧ ᱠᱚ ᱢᱮᱱᱟᱜᱼᱟ, ᱱᱚᱜᱼᱚᱭ ᱡᱮ ᱡᱟᱦᱟᱸ ᱡᱟᱦᱟᱸ ᱠᱟᱛᱷᱟ ᱠᱚ ᱢᱮᱱᱟᱜᱼᱟ, ᱡᱟᱦᱟᱸ ᱡᱟᱦᱟᱸ ᱥᱤᱱ ᱠᱚ ᱦᱩᱭᱩᱜᱼᱟ, ᱡᱟᱦᱟᱸ ᱡᱟᱦᱟᱸ ᱮᱱᱮᱡ ᱥᱮᱨᱮᱧ, ᱡᱟᱦᱟᱸ ᱪᱤᱛᱟᱹᱨ ᱠᱚ, ᱚᱱᱟ ᱫᱚ ᱥᱟᱱᱛᱟᱲ ᱥᱟᱶᱛᱟ ᱨᱮᱱᱟᱜ ᱫᱚ ᱵᱟᱝ ᱠᱟᱱᱟ᱾ ᱥᱟᱱᱛᱟᱲ ᱥᱟᱶᱛᱟ ᱫᱚ ᱱᱚᱣᱟ ᱫᱚ ᱵᱟᱭ ᱥᱟᱯᱳᱨᱴᱟ᱾ ᱛᱟᱦᱞᱮ ᱱᱩᱭ ᱠᱩᱲᱤ ᱜᱤᱫᱽᱨᱟᱹ ᱚᱱᱟ ᱡᱟᱭᱜᱟ ᱨᱮ ᱪᱟᱞᱟᱜ ᱛᱮᱫᱚ ᱢᱟᱱᱟ ᱵᱟᱨᱚᱱ ᱫᱚ ᱵᱟᱹᱱᱩᱜ ᱠᱟᱫᱟ᱾ ᱪᱮᱫᱟᱜ ᱢᱟᱱᱟ ᱵᱟᱨᱚᱱ ᱵᱟᱹᱱᱩᱜ ᱠᱟᱫᱟ? ᱠᱟᱨᱚᱱ ᱱᱩᱭ ᱡᱟᱦᱟᱸ ᱡᱟᱭᱜᱟ ᱨᱮ ᱢᱮᱱᱟᱭᱟ, ᱛᱮᱦᱮᱧ ᱴᱷᱤᱠ ᱚᱱᱟ ᱡᱚᱜᱚᱛ ᱦᱚᱸ ᱚᱱᱟ ᱡᱟᱭᱜᱟ ᱨᱮ ᱢᱮᱱᱟᱜ ᱠᱟᱫᱟ᱾ ᱟᱫᱚ ᱱᱚᱰᱮ ᱟᱹᱰᱤ ᱦᱚᱲ ᱵᱚᱱ ᱞᱟᱹᱭ ᱫᱟᱲᱮᱭᱟᱜᱼᱟ ᱡᱮ ᱡᱷᱚᱛᱚ ᱥᱮᱨᱮᱧ ᱥᱮ ᱡᱷᱚᱛᱚ ᱮᱞᱵᱟᱢ ᱫᱚ ᱵᱟᱝ ᱵᱟᱹᱲᱤᱡᱼᱟ᱾ ᱱᱚᱣᱟ ᱫᱚ ᱥᱟᱹᱨᱤ ᱠᱟᱛᱷᱟ, ᱮᱠᱟᱞ ᱜᱮ ᱵᱟᱝ ᱵᱟᱹᱲᱤᱡᱼᱟ᱾ ᱢᱮᱱᱠᱷᱟᱱ ᱥᱟᱱᱛᱟᱲ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ, ᱚᱱᱟ ᱫᱚ ᱱᱚᱣᱟ ᱵᱟᱭ ᱥᱟᱯᱳᱨᱴᱟ᱾ ᱠᱟᱨᱚᱱ ᱥᱟᱱᱛᱟᱲ ᱥᱟᱶᱛᱟ ᱮᱱᱮᱡ ᱥᱮᱨᱮᱧ ᱫᱚ ᱱᱚᱝᱠᱟ ᱦᱟᱛᱮ ᱫᱚ ᱵᱟᱭ ᱦᱩᱭᱩᱜᱼᱟ᱾ ᱚᱱᱟ ᱡᱟᱦᱟᱸ ᱫᱚ ᱟᱵᱚᱣᱟᱜ ᱡᱟᱦᱟᱸ ᱴᱟᱢᱟᱠ ᱛᱩᱢᱫᱟᱜ ᱛᱮ ᱨᱩ ᱨᱟᱦᱟ, ᱚᱱᱟᱜᱮ ᱥᱟᱱᱛᱟᱲ ᱥᱟᱶᱛᱟ ᱨᱮᱱᱟᱜ ᱫᱚ ᱮᱱᱮᱡ ᱥᱮᱨᱮᱧ ᱠᱟᱱᱟ᱾ ᱚᱱᱟ ᱪᱤᱠᱟᱹ ᱛᱮᱦᱮᱧ ᱥᱟᱱᱛᱟᱲ ᱥᱟᱶᱛᱟ ᱞᱮᱠᱟᱛᱮ ᱫᱚ ᱚᱱᱟ ᱫᱚ ᱵᱟᱵᱚ ᱥᱟᱯᱳᱨᱴ ᱫᱟᱲᱮᱭᱟᱜᱼᱟ᱾ ᱟᱵᱚᱣᱟᱜ ᱡᱩᱫᱤ ᱩᱯᱨᱩᱢ ᱡᱩᱫᱤ ᱵᱚᱱ ᱧᱮᱞᱟ, ᱥᱮ ᱟᱵᱚ ᱡᱩᱫᱤ ᱡᱟᱦᱟᱸ ᱛᱮᱵᱚᱱ ᱥᱩᱱᱟᱢᱚᱜ ᱠᱟᱱᱟ, ᱟᱵᱚᱣᱟᱜ ᱡᱩᱫᱤ ᱡᱟᱦᱟᱸ ᱮᱱᱮᱡ ᱥᱮᱨᱮᱧ ᱛᱮ ᱡᱩᱫᱤ ᱟᱵᱚ ᱵᱚᱱ ᱦᱟᱭᱞᱟᱭᱤᱴ ᱟᱠᱟᱱ ᱠᱷᱟᱱ, ᱚᱱᱟ ᱫᱚ ᱦᱩᱭᱩᱜ ᱠᱟᱱᱟ ᱟᱵᱚᱣᱟᱜ ᱴᱟᱢᱟᱠ ᱛᱩᱢᱫᱟᱜ ᱟᱛᱮ ᱜᱮ ᱦᱟᱭᱞᱟᱭᱤᱴ ᱠᱟᱱᱟ ᱵᱚᱱ᱾ ᱛᱮᱦᱮᱧ ᱡᱩᱫᱤ ᱛᱮᱦᱮᱧ ᱫᱷᱟᱹᱨᱛᱤ ᱛᱟᱞᱟ ᱡᱩᱫᱤ ᱠᱚ ᱪᱤᱱᱦᱟᱹᱣᱮᱫ ᱵᱚᱱᱟ, ᱟᱵᱚᱣᱟᱜ ᱞᱟᱠᱪᱟᱨ ᱥᱚᱨᱮᱥᱟ ᱢᱮᱱᱛᱮ ᱡᱩᱫᱤ ᱟᱵᱚ ᱩᱯᱨᱩᱢ ᱵᱚᱱ ᱧᱟᱢ ᱟᱠᱟᱫ ᱫᱷᱟᱹᱨᱛᱤ ᱛᱟᱞᱟᱨᱮ, ᱮᱱᱠᱷᱟᱱ ᱱᱚᱣᱟ ᱴᱟᱢᱟᱠ ᱛᱩᱢᱫᱟᱜ ᱡᱷᱟᱹᱭ ᱠᱚᱨᱛᱟᱞ ᱟᱛᱮ ᱜᱮ ᱟᱵᱚ ᱫᱚ ᱩᱯᱨᱩᱢ ᱵᱚᱱ ᱧᱟᱢ ᱟᱠᱟᱫᱟ᱾ ᱚᱱᱟ ᱛᱮᱜᱮ ᱛᱮᱦᱮᱧ ᱟᱵᱚ ᱵᱚᱱ ᱧᱮᱞᱟ ᱡᱮ ᱟᱭᱢᱟ ᱡᱟᱭᱜᱟ ᱨᱮᱜᱮ ᱟᱵᱚᱣᱟᱜ ᱮᱱᱮᱡ ᱥᱮᱨᱮᱧ ᱞᱟᱹᱜᱤᱫ ᱟᱵᱚ ᱵᱷᱟᱲᱟ ᱠᱟᱛᱮ ᱠᱚ ᱤᱫᱤᱭᱮᱫ ᱵᱚᱱᱟ᱾ ᱛᱟᱦᱞᱮ ᱟᱵᱚᱣᱟᱜ ᱡᱩᱫᱤ ᱱᱚᱣᱟ ᱠᱚᱫᱚᱨ ᱵᱟᱝ ᱛᱟᱦᱮᱸ ᱠᱚᱜᱼᱟ, ᱛᱟᱦᱞᱮ ᱠᱤ ᱵᱷᱟᱲᱟ ᱠᱟᱛᱮ ᱠᱚ ᱤᱫᱤ ᱠᱚᱵᱚᱱᱟ? ᱢᱮᱱᱠᱷᱟᱱ ᱡᱟᱦᱟᱸᱭ ᱵᱷᱟᱲᱟ ᱠᱟᱛᱮ ᱠᱚ ᱪᱟᱞᱟᱜ ᱠᱟᱱᱟ ᱡᱟᱦᱟᱸ ᱡᱟᱭᱜᱟ ᱨᱮ, ᱚᱱᱟ ᱫᱚ ᱤᱧ ᱫᱚ ᱵᱟᱹᱧ ᱥᱟᱯᱳᱨᱴ ᱮᱫᱟ ᱟᱨ ᱚᱱᱟ ᱫᱚ ᱵᱟᱹᱲᱤᱡ ᱠᱟᱱᱟ᱾ ᱢᱮᱱᱠᱷᱟᱱ ᱛᱮᱦᱮᱧ ᱡᱟᱦᱟᱸᱭ ᱱᱚᱜᱼᱚᱭ ᱮᱞᱵᱟᱢ ᱠᱚᱯᱮ ᱠᱚᱨᱟᱣ ᱮᱫᱟ, ᱱᱚᱜᱼᱚᱭ ᱡᱮ ᱱᱚᱝᱠᱟᱱᱟᱜ ᱥᱮᱨᱮᱧ ᱠᱚ, ᱞᱟᱲᱟ ᱞᱟᱯᱷᱟ ᱥᱮᱨᱮᱧ ᱠᱚ ᱡᱟᱦᱟᱸ ᱠᱚᱨᱟᱜ ᱠᱟᱱ ᱫᱚ, ᱚᱱᱟ ᱫᱚ ᱪᱮᱫᱟᱜ ᱵᱷᱟᱹᱭ ᱵᱟᱠᱚ ᱵᱷᱟᱲᱟ ᱠᱟᱛᱮ ᱵᱟᱠᱚ ᱤᱫᱤ ᱞᱮᱫᱟ? ᱱᱚᱣᱟ ᱤᱭᱩᱴᱩᱵᱽ ᱵᱚᱱ ᱡᱟᱦᱟᱸᱭ ᱠᱚᱵᱚᱱ ᱪᱟᱞᱟᱣᱟ, ᱟᱵᱚᱣᱟᱜ ᱠᱟᱹᱴᱤᱡ ᱩᱭᱦᱟᱹᱨ ᱫᱚᱨᱠᱟᱨ ᱛᱟᱦᱮᱸ ᱠᱟᱱᱟ, ᱚᱠᱟ ᱵᱚᱱ ᱥᱚᱫᱚᱨᱟ, ᱚᱠᱟ ᱵᱟᱵᱚ ᱥᱚᱫᱚᱨᱟ᱾ ᱟᱵᱚ ᱦᱚᱸᱛᱚ ᱵᱟᱪᱷᱟᱣ ᱞᱟᱹᱠᱛᱤ ᱫᱚᱨᱠᱟᱨ ᱠᱟᱱᱟ ᱡᱮ ᱚᱠᱟᱴᱟᱜ ᱴᱷᱤᱠᱟ, ᱚᱠᱟᱴᱟᱜ ᱵᱷᱩᱞᱟ, ᱚᱠᱟᱴᱟᱜ ᱦᱟᱭᱞᱟᱭᱤᱴ ᱫᱚᱨᱠᱟᱨ ᱠᱟᱱᱟ, ᱚᱠᱟᱴᱟᱜ ᱵᱟᱝ ᱫᱚᱨᱠᱟᱨ ᱠᱟᱱᱟ᱾ ᱛᱮᱦᱮᱧ ᱡᱟᱦᱟᱸ ᱱᱩᱭ ᱢᱟᱹᱭ ᱜᱤᱫᱽᱨᱟᱹ ᱟᱵᱚ ᱜᱮᱵᱚᱱ ᱵᱷᱟᱭᱨᱟᱞ ᱟᱠᱟᱫᱮᱭᱟ᱾ ᱛᱮᱦᱮᱧ ᱤᱧ ᱟᱢ ᱞᱮᱠᱟᱱ ᱤᱭᱩᱴᱩᱵᱟᱨ ᱠᱚᱜᱮ ᱛᱮᱦᱮᱧ ᱥᱟᱵ ᱨᱟᱠᱟᱵ ᱠᱟᱫᱮᱭᱟ ᱵᱚᱱ᱾ ᱱᱟᱜ ᱧᱮᱞᱮ ᱛᱟᱵᱚᱱ ᱯᱮ, ᱪᱷᱟᱯᱨᱤ ᱧᱩᱛᱩᱢ ᱛᱮ ᱪᱮᱫ ᱞᱮᱠᱟ ᱦᱟᱭᱞᱟᱭᱤᱴ ᱮᱱᱟᱭ᱾ ᱡᱟᱦᱟᱸᱭ ᱠᱚ ᱛᱮᱦᱮᱧ ᱤᱭᱩᱴᱩᱵᱽ ᱛᱟᱞᱟᱛᱮ ᱡᱟᱦᱟᱸᱭ ᱠᱚᱵᱚᱱ ᱞᱟᱹᱞᱟᱹᱭ ᱠᱟᱱᱟ ᱡᱮ ᱥᱟᱶᱛᱟ ᱵᱚᱱ ᱥᱩᱥᱟᱹᱨ ᱮᱫᱟ, ᱥᱟᱶᱛᱟ ᱨᱮᱞᱮ ᱠᱟᱹᱢᱤ ᱠᱟᱱᱟ, ᱥᱟᱶᱛᱟ ᱞᱮ ᱩᱛᱱᱟᱹᱣ ᱮᱫᱟ, ᱩᱱᱠᱩ ᱠᱚᱫᱚ ᱮᱠᱟᱞ ᱜᱮ ᱧᱮᱞ ᱫᱚᱨᱠᱟᱨ ᱠᱟᱱᱟ᱾ ᱥᱟᱶᱛᱟ ᱯᱮᱴᱮᱡ ᱠᱟᱱᱟ, ᱚᱱᱟ ᱯᱮᱴᱮᱡ ᱫᱚ ᱥᱟᱦᱟ ᱠᱟᱜ ᱦᱩᱭᱩᱜᱼᱟ, ᱟᱨ ᱡᱟᱦᱟᱸ ᱵᱷᱟᱹᱜᱤᱭᱟᱜ ᱠᱟᱱᱟ ᱚᱱᱟ ᱥᱟᱶᱛᱟ ᱛᱟᱞᱟᱨᱮ ᱥᱚᱫᱚᱨ ᱦᱩᱭᱩᱜᱼᱟ᱾ ᱚᱱᱟᱜᱮ ᱥᱟᱶᱛᱟ ᱥᱩᱥᱟᱹᱨ ᱥᱮ ᱚᱱᱟᱜᱮ ᱥᱟᱶᱛᱟ ᱞᱟᱦᱟ ᱨᱮᱱᱟᱜ ᱠᱟᱹᱢᱤ ᱫᱚ ᱦᱩᱭᱩᱜᱼᱟ᱾ ᱡᱟᱭᱦᱳᱠ, ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱟᱯᱚ ᱠᱚ ᱛᱟᱞᱟᱨᱤᱧ ᱥᱚᱫᱚᱨ ᱮᱫᱟ᱾ ᱱᱤᱭᱟᱹ ᱜᱮ ᱤᱧᱟᱹᱜ ᱠᱟᱛᱷᱟ ᱫᱚ᱾ ᱥᱟᱱᱟᱢ ᱠᱚᱜᱮ ᱵᱚᱱ ᱨᱤᱠᱟᱹᱭ ᱢᱟ, ᱟᱵᱚᱨᱮᱱ ᱦᱟᱨᱟ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱡᱟᱦᱟᱸᱛᱮ ᱱᱟᱯᱟᱭ ᱰᱟᱦᱟᱨ ᱛᱮᱠᱚ ᱛᱟᱲᱟᱢ ᱢᱟ, ᱚᱱᱟ ᱨᱮᱱᱟᱜ ᱜᱮ ᱩᱭᱦᱟᱹᱨ ᱢᱟᱵᱚᱱ᱾ ᱚᱱᱟ ᱥᱟᱶ ᱥᱟᱶᱛᱮ ᱫᱤᱱᱟᱹᱢ ᱫᱤᱱ ᱜᱤᱧ ᱞᱟᱹᱭᱟ ᱡᱮ ᱱᱚᱜᱼᱚᱭ ᱡᱟᱦᱟᱸᱭ ᱧᱮᱞᱮᱫ ᱥᱟᱱᱛᱟᱲ ᱫᱤᱥᱚᱢ ᱴᱤᱵᱷᱤ, ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱢᱟ᱾ ᱟᱵᱚ ᱠᱚ ᱛᱟᱞᱟᱨᱮ ᱱᱚᱝᱠᱟᱱ ᱵᱷᱤᱰᱤᱭᱳ ᱱᱚᱜᱼᱚᱭ ᱤᱧ ᱟᱹᱜᱩᱭᱮᱫ ᱫᱚ, ᱱᱚᱣᱟ ᱫᱚ ᱟᱯᱮ ᱠᱚᱣᱟᱜ ᱜᱮ ᱜᱚᱲᱚ ᱥᱚᱯᱚᱦᱚᱫ ᱠᱟᱱᱟ᱾ ᱟᱨ ᱡᱟᱦᱟᱸᱭ ᱧᱮᱞᱮᱫ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱥᱟᱱᱛᱟᱲ ᱫᱤᱥᱚᱢ ᱴᱤᱵᱷᱤ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱚᱱᱫ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾